ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ, ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱥᱚᱨᱟᱜ ᱢᱩᱱᱫᱤᱞ ᱨᱮ᱾ ᱥᱩᱨᱩᱛᱮ ᱠᱟᱹᱱᱟᱹᱧ ᱤᱧᱟᱹᱜ ᱢᱚᱱ᱾ ᱤᱥᱚᱨ ᱥᱚᱱᱚᱛ ᱢᱩᱱᱫᱤᱞ ᱨᱮ᱾ ᱥᱩᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ ᱜᱚᱲᱚᱭᱤᱧ, ᱟᱢᱟᱜ ᱠᱟᱛᱷᱟ ᱜᱮ ᱤᱧᱟᱹᱜ ᱢᱟᱨᱥᱟᱞ᱾ ᱤᱧ ᱨᱮᱱ ᱤᱥᱚᱨ, ᱤᱧ ᱨᱮᱱ ᱜᱚᱲᱚᱭᱤᱧ, ᱟᱢᱟᱜ ᱠᱟᱛᱷᱟ ᱜᱮ ᱤᱧᱟᱹᱜ ᱢᱟᱨᱥᱟᱞ᱾ ᱠᱟᱲᱟ ᱧᱩᱛ ᱨᱮᱦᱚᱸ ᱢᱟᱨᱥᱟᱞᱟᱹᱧ ᱢᱮ, ᱠᱟᱲᱟ ᱧᱩᱛ ᱨᱮᱦᱚᱸ ᱢᱟᱨᱥᱟᱞ ᱢᱮ᱾ ᱟᱢᱟᱜ ᱜᱮ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩᱛᱮ ᱠᱟᱹᱱᱟᱹᱧ ᱤᱧᱟᱹᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩ ᱠᱟᱹᱱᱟᱹᱧ ᱱᱚᱣᱟ ᱡᱤᱭᱚᱱ᱾ ᱤᱧᱟᱹᱜ ᱠᱷᱩᱫᱟᱹ ᱚᱱᱛᱚᱨ ᱨᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛ ᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛ ᱮ ᱠᱟᱹᱱᱟᱹᱧ ᱱᱚᱣᱟ ᱡᱤᱭᱚᱱ᱾ ᱡᱚᱛᱚ ᱠᱚ ᱡᱚᱦᱟᱨ᱾ ᱛᱮᱦᱮᱧᱟᱜ ᱱᱚᱣᱟ ᱯᱨᱳᱜᱨᱟᱢ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱨ ᱛᱮᱦᱮᱧ ᱫᱚ ᱢᱤᱫᱴᱮᱡ ᱛᱷᱚᱲᱟ ᱠᱷᱟᱥ ᱢᱟᱪᱷᱟ ᱫᱤᱱ ᱠᱟᱱᱟ᱾ ᱟᱨ ᱱᱚᱣᱟ ᱤᱭᱟᱹ ᱛᱮᱜᱮ ᱠᱷᱟᱥ, ᱪᱮᱫᱟᱜ ᱡᱮ ᱟᱵᱚ ᱥᱚᱸᱜᱮ ᱟᱭᱢᱟ ᱩᱛᱟᱹᱨ ᱯᱮᱲᱟ ᱠᱚᱠᱚ ᱡᱚᱲᱟᱣ ᱟᱠᱟᱱᱟ᱾ ᱟᱨ ᱚᱱᱟ ᱛᱮᱜᱮ ᱯᱟᱥᱮᱡ ᱛᱷᱚᱲᱟ ᱜᱟᱱ ᱤᱱᱴᱟᱨᱱᱮᱴ ᱨᱮᱧ ᱧᱮᱞ ᱮᱫᱟ, ᱛᱷᱚᱲᱟ ᱥᱞᱮᱜ ᱦᱩᱭᱩᱜ ᱠᱟᱱᱟ᱾ ᱠᱚᱭ ᱡᱚᱝ ᱟᱵᱚᱱ ᱡᱮᱢᱚᱱ ᱤᱱᱴᱟᱨᱱᱮᱴ ᱢᱚᱡᱽ ᱛᱮ ᱛᱟᱦᱮᱱ᱾ ᱟᱨ ᱞᱟᱦᱟ ᱥᱮᱫ ᱪᱟᱞᱟᱜ ᱞᱟᱦᱟᱨᱮ ᱢᱤᱫ ᱵᱟᱨ ᱠᱟᱛᱷᱟ, ᱟᱯᱮ ᱛᱤᱱᱟᱹᱜ ᱱᱚᱰᱮ ᱯᱮ ᱡᱚᱲᱟᱣ ᱟᱠᱟᱱ ᱛᱟᱵᱚᱱ, ᱟᱯᱮ ᱡᱚᱛᱚᱧ ᱢᱮᱛᱟ ᱯᱮ ᱠᱟᱱᱟ, ᱛᱮᱦᱮᱧᱟᱜ ᱫᱤᱱ ᱫᱚ ᱢᱤᱫᱴᱮᱡ ᱛᱷᱚᱲᱟ ᱠᱷᱟᱥ ᱧᱚᱜ ᱫᱤᱱ ᱠᱟᱱᱟ, ᱵᱟᱨᱭᱟ ᱠᱟᱨᱚᱱ ᱛᱮ᱾ ᱢᱤᱫᱴᱮᱱ ᱫᱚ ᱱᱚᱣᱟ, ᱟᱵᱚ ᱥᱚᱸᱜᱮ ᱟᱹᱰᱤ ᱩᱛᱟᱹᱨ ᱯᱮᱲᱟ ᱦᱚᱲ ᱠᱚ ᱢᱮᱱᱟᱜ ᱠᱚᱣᱟ, ᱡᱩᱢ ᱨᱮ ᱟᱵᱚ ᱥᱚᱸᱜᱮ ᱠᱚ ᱡᱚᱲᱟᱣ ᱟᱠᱟᱱᱟ ᱡᱩᱫᱟᱹ ᱡᱩᱫᱟᱹ ᱡᱟᱭᱜᱟ ᱠᱷᱚᱱ᱾ ᱟᱨ ᱫᱚᱥᱟᱨᱟᱜ ᱠᱟᱨᱚᱱ ᱫᱚ ᱱᱚᱣᱟ ᱤᱭᱟᱹ ᱛᱮᱜᱮ, ᱟᱯᱮ ᱥᱮᱫ ᱠᱷᱚᱱ ᱛᱤᱱᱟᱹᱜ ᱟᱯᱮ ᱱᱤᱛᱚᱜ ᱚᱱᱞᱟᱭᱤᱱ ᱯᱮ ᱡᱚᱲᱟᱣ ᱟᱠᱟᱱ ᱛᱟᱵᱚᱱ, ᱟᱯᱮ ᱥᱮᱫ ᱠᱷᱚᱱ ᱯᱷᱤᱰᱵᱮᱠ ᱦᱟᱛᱟᱣ ᱥᱟᱱᱟᱭᱮᱫ ᱞᱮᱭᱟ᱾ ᱟᱯᱮ ᱥᱮᱫ ᱠᱷᱚᱱ ᱢᱤᱫᱴᱮᱡ ᱨᱚᱲ ᱨᱩᱣᱟᱹᱲ ᱟᱸᱡᱚᱢ ᱞᱮ ᱢᱮᱱ ᱮᱫᱟ ᱱᱚᱣᱟ ᱯᱨᱳᱜᱨᱟᱢ ᱵᱟᱠᱷᱨᱟ ᱛᱮ, ᱡᱮ ᱱᱚᱣᱟ ᱯᱨᱳᱜᱨᱟᱢ ᱪᱮᱫ ᱞᱮᱠᱟ ᱦᱩᱭᱩᱜ ᱠᱟᱱ ᱛᱟᱵᱚᱱᱟ, ᱪᱮᱫ ᱞᱮᱠᱟ ᱪᱟᱞᱟᱜ ᱠᱟᱱᱟ, ᱱᱚᱣᱟ ᱨᱮ ᱪᱮᱫ ᱠᱚ ᱵᱚᱱ ᱤᱢᱯᱨᱩᱵᱷ ᱫᱟᱲᱮᱭᱟᱜᱼᱟ, ᱪᱮᱫ ᱠᱚ ᱵᱚᱱ ᱵᱮᱦᱛᱚᱨ ᱢᱚᱡᱽ ᱵᱚᱱ ᱦᱩᱭ ᱦᱚᱪᱚ ᱫᱟᱲᱮᱭᱟᱜᱼᱟ, ᱚᱱᱟ ᱠᱚ ᱱᱤᱭᱮᱛᱮ ᱢᱤᱫ ᱵᱟᱨ ᱛᱷᱚᱲᱟ ᱵᱚᱱ ᱜᱟᱞᱢᱟᱨᱟᱣᱟ᱾ ᱟᱫᱚ ᱞᱟᱦᱟ ᱥᱮᱫ ᱪᱟᱞᱟᱜ ᱞᱟᱦᱟᱨᱮ ᱫᱮᱞᱟ ᱵᱚᱱ ᱠᱚᱭ ᱡᱚᱝᱟ ᱟᱨ ᱤᱥᱚᱨ ᱛᱤᱨᱮ ᱱᱚᱣᱟ ᱥᱚᱢᱚᱭ ᱵᱚᱱ ᱡᱤᱢᱟᱹᱭᱟ᱾ ᱯᱨᱚᱵᱷᱩ, ᱥᱟᱨᱦᱟᱣᱮᱫ ᱢᱮ ᱠᱟᱱᱟᱞᱮ ᱥᱮᱨᱢᱟ ᱵᱟᱵᱟ, ᱟᱞᱮ ᱢᱤᱢᱤᱫ ᱠᱚ ᱥᱚᱸᱜᱮ ᱮᱢ ᱛᱟᱦᱮᱸ ᱟᱠᱟᱱ ᱟᱨ ᱟᱞᱮ ᱢᱤᱢᱤᱫ ᱠᱚ ᱯᱨᱚᱵᱷᱩ ᱱᱤᱛ ᱫᱷᱟᱹᱵᱤᱡ ᱮᱢ ᱯᱨᱚᱵᱷᱩ ᱵᱟᱧᱪᱟᱣ ᱟᱠᱟᱭᱮᱢ ᱫᱚᱦᱚ ᱟᱠᱟᱫ ᱞᱮ᱾ ᱟᱨ ᱯᱨᱚᱵᱷᱩ, ᱛᱮᱦᱮᱧᱟᱜ ᱱᱚᱣᱟ ᱯᱨᱳᱜᱨᱟᱢ ᱨᱮ ᱡᱩᱫᱟᱹ ᱡᱩᱫᱟᱹ ᱡᱟᱭᱜᱟ ᱠᱷᱚᱱ ᱯᱨᱚᱵᱷᱩ ᱟᱞᱮ ᱞᱮ ᱡᱚᱲᱟᱣ ᱫᱟᱲᱮ ᱟᱠᱟᱫᱟ, ᱚᱱᱟ ᱤᱭᱟᱹᱛᱮ ᱟᱹᱰᱤ ᱛᱮᱫ ᱟᱹᱰᱤ ᱥᱟᱨᱦᱟᱣ᱾ ᱟᱨ ᱛᱤᱱᱟᱹᱜ ᱵᱚᱭᱦᱟ ᱢᱤᱥᱮᱨᱟ ᱠᱚ ᱯᱨᱚᱵᱷᱩ ᱟᱞᱮ ᱥᱚᱸᱜᱮ ᱠᱚ ᱡᱚᱲᱟᱣ ᱟᱠᱟᱱ ᱚᱱᱞᱟᱭᱤᱱ, ᱩᱱᱠᱩ ᱞᱟᱹᱜᱤᱫ ᱛᱮᱦᱚᱸ ᱞᱮ ᱥᱟᱨᱦᱟᱣᱮᱫ ᱢᱮ ᱠᱟᱱᱟ᱾ ᱟᱨ ᱛᱤᱱᱟᱹᱜ ᱟᱞᱮᱨᱮᱱ ᱵᱚᱭᱦᱟ ᱠᱚ, ᱯᱟᱥᱴᱚᱨ ᱠᱚ ᱡᱩᱫᱟᱹ ᱡᱩᱫᱟᱹ ᱡᱟᱭᱜᱟ ᱠᱷᱚᱱ ᱡᱩᱢ ᱨᱮᱠᱚ ᱛᱮᱦᱮᱧ ᱠᱚ ᱡᱚᱲᱟᱣ ᱟᱠᱟᱱ, ᱯᱨᱚᱵᱷᱩ, ᱩᱱᱠᱩ ᱞᱟᱹᱜᱤᱫ ᱛᱮᱦᱚᱧ ᱥᱟᱨᱦᱟᱣᱮᱫ ᱢᱮ ᱠᱟᱱᱟ᱾ ᱟᱨ ᱛᱮᱦᱮᱧᱟᱜ ᱱᱚᱣᱟ ᱯᱨᱳᱜᱨᱟᱢ ᱟᱢᱟᱜ ᱛᱤ ᱨᱮᱞᱮ ᱡᱤᱢᱟᱹᱭᱮᱫᱟ᱾ ᱮ ᱵᱟᱵᱟ, ᱟᱢ ᱜᱮ ᱟᱞᱮ ᱢᱤᱢᱤᱫ ᱠᱚᱢ ᱟᱹᱭᱩᱨ ᱞᱮᱭᱟ, ᱱᱚᱣᱟ ᱴᱮᱠᱱᱳᱞᱚᱡᱤ ᱟᱢᱟᱜ ᱛᱤᱨᱮᱧ ᱡᱤᱢᱟᱹᱭᱮᱫᱟ, ᱡᱮᱢᱚᱱ ᱡᱚᱛᱚᱣᱟᱜ ᱢᱚᱡᱽ ᱛᱮ ᱛᱟᱦᱮᱱ᱾ ᱟᱨ ᱱᱚᱝᱠᱟ ᱞᱮᱠᱟᱛᱮ ᱯᱨᱚᱵᱷᱩ, ᱡᱮᱢᱚᱱ ᱟᱢᱟᱜ ᱜᱮ ᱢᱟᱱ ᱟᱨ ᱢᱚᱦᱤᱢᱟ ᱦᱩᱭ ᱫᱟᱲᱮᱭᱟᱜ ᱛᱮᱦᱮᱧᱟᱜ ᱱᱚᱣᱟ ᱯᱨᱳᱜᱨᱟᱢ ᱦᱚᱛᱮ ᱛᱮ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱛᱮᱦᱮᱧ ᱫᱚᱧ ᱢᱮᱱᱟ, ᱡᱚᱛᱚ ᱦᱚᱲ ᱡᱟᱹᱨᱩᱲ ᱠᱚᱢᱮᱱᱴ ᱮᱢ ᱛᱟᱵᱚᱱ ᱯᱮ, ᱟᱨ ᱚᱠᱟ ᱠᱷᱚᱡ ᱯᱮ ᱡᱚᱲᱟᱣ ᱟᱠᱟᱱᱟ, ᱚᱱᱟ ᱠᱚ ᱛᱷᱚᱲᱟ ᱵᱟᱰᱟᱭ ᱦᱚᱪᱚ ᱵᱚᱱ ᱯᱮ᱾ ᱟᱨ ᱱᱤᱛᱚᱜ ᱵᱚᱱ ᱧᱮᱞ ᱞᱮᱠᱷᱟᱡ ᱟᱵᱚ ᱥᱚᱸᱜᱮ ᱡᱩᱢ ᱨᱮ ᱠᱚᱭᱮᱠᱴᱤ ᱦᱚᱲ ᱵᱚᱱ ᱧᱮᱞᱮᱫ ᱠᱚ ᱠᱟᱱᱟ᱾ ᱟᱨ ᱱᱚᱰᱮ ᱵᱚᱱ ᱧᱮᱞᱮ ᱠᱟᱱᱟ ᱨᱳᱦᱤᱛ ᱵᱮᱥᱨᱟ, ᱨᱳᱦᱤᱛ ᱵᱮᱥᱨᱟ ᱫᱩᱢᱠᱟ ᱠᱷᱚᱱ᱾ ᱯᱟᱥᱮᱡ ᱛᱟᱭᱚᱢ ᱛᱮ ᱵᱟᱹᱲᱛᱤ ᱱᱟᱦᱟᱜ ᱩᱱᱠᱩ ᱥᱮᱫ ᱠᱷᱚᱱ ᱯᱚᱨᱤᱪᱚᱭ ᱵᱚᱱ ᱟᱸᱡᱚᱢᱟ᱾ ᱤᱱᱟᱹ ᱛᱟᱭᱚᱢ ᱤᱧᱟᱹᱜ ᱞᱮᱸᱜᱟ ᱛᱤ ᱱᱟᱠᱷᱟ ᱨᱮ ᱵᱚᱱ ᱧᱮᱞᱮ ᱠᱟᱱᱟ ᱵᱚᱭᱦᱟ ᱮᱱᱚᱥ ᱦᱮᱢᱵᱨᱚᱢ, ᱚᱠᱚᱭ ᱫᱚ ᱵᱟᱝᱞᱟᱫᱮᱥ ᱠᱷᱚᱱ᱾ ᱡᱟᱦᱟᱸ ᱛᱤᱥ ᱜᱮ ᱡᱚᱲᱟᱜ ᱮ ᱢᱮᱱᱟ, ᱵᱤᱱᱟᱹ ᱵᱷᱤᱥᱟ ᱛᱮ ᱤᱱᱰᱤᱭᱟᱧ ᱦᱮᱡ ᱟᱠᱟᱱᱟ᱾ ᱟᱫᱚ ᱟᱹᱰᱤ ᱛᱮᱫ ᱟᱹᱰᱤ ᱣᱮᱞᱠᱟᱢ᱾ ᱟᱨ ᱛᱟᱠ ᱛᱟᱠ ᱨᱮ ᱩᱱᱤ ᱤᱥᱚᱨᱟᱜ ᱠᱟᱛᱷᱟ ᱥᱮᱫ ᱠᱷᱚᱱ ᱦᱚᱸᱭ ᱥᱟᱨᱦᱟᱣ, ᱟᱵᱚᱭ ᱦᱟᱹᱴᱤᱧ ᱟᱵᱚᱱ ᱠᱟᱱᱟ, ᱚᱱᱟ ᱞᱟᱹᱜᱤᱫ ᱛᱮᱦᱚᱸ ᱟᱹᱰᱤ ᱛᱮᱫ ᱟᱹᱰᱤ ᱥᱟᱨᱦᱟᱣ᱾ ᱤᱱᱟᱹ ᱛᱟᱭᱚᱢ ᱟᱵᱚᱨᱮᱱ ᱵᱚᱭᱦᱟ ᱨᱟᱡᱽ ᱠᱤᱥᱳᱨ ᱢᱮᱱᱟᱭᱟ, ᱡᱟᱦᱟᱸᱭ ᱫᱚ ᱡᱟᱢᱛᱚᱲᱟ ᱠᱷᱚᱡ, ᱨᱳᱦᱤᱛ ᱞᱟᱛᱟᱨ ᱨᱮ ᱨᱟᱡᱽ ᱠᱤᱥᱳᱨ ᱦᱟᱸᱥᱫᱟ᱾ ᱤᱱᱟᱹ ᱛᱟᱭᱚᱢ ᱨᱮᱵᱷᱨᱮᱱᱰ ᱡᱚᱱ ᱥᱚᱨᱮᱱ, ᱤᱧ ᱞᱟᱛᱟᱨ ᱨᱮ ᱨᱮᱵᱷᱨᱮᱱᱰ ᱡᱚᱱ ᱥᱚᱨᱮᱱ ᱫᱩᱢᱠᱟ ᱨᱮ᱾ ᱟᱹᱞᱤᱧ, ᱟᱵᱚ ᱩᱱᱤ ᱯᱚᱨᱤᱪᱚᱭ ᱨᱮᱱᱟᱜ ᱡᱟᱦᱟᱱ ᱡᱟᱹᱨᱩᱲ ᱫᱚ ᱵᱟᱹᱱᱩᱜᱼᱟ᱾ ᱟᱹᱰᱤ ᱟᱭᱢᱟ ᱫᱚᱢ ᱥᱟᱥᱛᱚᱨ ᱥᱮᱫ ᱠᱷᱚᱱ ᱤᱥᱚᱨᱟᱜ ᱠᱟᱛᱷᱟ ᱩᱱᱤ ᱦᱚᱛᱮ ᱛᱮᱵᱚᱱ ᱟᱸᱡᱚᱢ ᱟᱠᱟᱫᱟ᱾ ᱩᱱᱤ ᱞᱮᱸᱜᱟᱛᱤ ᱱᱟᱠᱷᱟ ᱨᱮ ᱵᱚᱭᱦᱟ ᱡᱚᱱ ᱢᱩᱨᱢᱩ, ᱩᱱᱤ ᱦᱚᱸ ᱫᱩᱢᱠᱟ ᱠᱷᱚᱱ ᱠᱟᱱᱟᱭ, ᱩᱱᱤ ᱦᱚᱸᱭ ᱡᱚᱲᱟᱣ ᱟᱠᱟᱱ ᱛᱟᱵᱚᱱᱟ᱾ ᱟᱨ ᱢᱤᱫᱴᱮᱡ ᱢᱩᱨᱢᱩ ᱢᱮᱱᱟᱭ ᱛᱟᱵᱚᱱᱟ ᱯᱟᱥᱮᱡ, ᱤᱢᱟᱱᱩᱭᱮᱞ, ᱟᱢ ᱢᱮᱱᱟᱢᱟ? ᱤᱢᱟᱱᱩᱭᱮᱞ, ᱡᱟᱦᱟᱸᱭ ᱫᱚ FMPB ᱠᱷᱚᱡ, FMPB ᱨᱮᱭ ᱠᱟᱹᱢᱤ ᱠᱟᱱᱟ, ᱯᱷᱨᱮᱱᱰᱥ ᱢᱤᱥᱚᱱᱟᱨᱤ ᱯᱨᱮᱭᱟᱨ ᱵᱮᱱᱰ, ᱩᱱᱠᱩ ᱥᱚᱸᱜᱮ ᱠᱟᱹᱢᱤ ᱠᱟᱱᱟ᱾ ᱟᱨ ᱯᱟᱥᱮᱡ ᱩᱱᱤ ᱠᱟᱱ ᱜᱮᱭᱟ᱾ ᱞᱟᱛᱟᱨ ᱨᱮ ᱢᱤᱫᱴᱮᱡ ᱥᱠᱨᱤᱱ ᱤᱧ ᱧᱮᱞ ᱮᱫᱟ, ᱵᱷᱤᱰᱤᱭᱳ ᱫᱚ ᱵᱟᱝ ᱧᱮᱞᱚᱜ ᱠᱟᱱᱟ᱾ ᱟᱨ ᱩᱱᱤ ᱡᱚᱲᱟᱣ ᱟᱠᱟᱱ ᱛᱟᱵᱚᱱ ᱠᱷᱟᱱ, ᱩᱱᱤ ᱫᱚ ᱢᱟᱞᱫᱟ ᱮᱨᱤᱭᱟ ᱠᱷᱚᱱᱮ ᱡᱚᱲᱟᱣ ᱟᱠᱟᱱ ᱛᱟᱵᱚᱱᱟ᱾ ᱟᱫᱚ ᱟᱨ ᱢᱤᱫ ᱫᱚᱢ ᱡᱚᱛᱚ ᱠᱚᱧ ᱟᱛᱟᱝ ᱫᱟᱨᱟᱢᱮᱫ ᱵᱚᱱᱟ᱾ ᱟᱨ ᱱᱚᱰᱮᱧ ᱧᱮᱞᱮᱫ ᱵᱚᱱᱟ ᱢᱚᱴᱟᱢᱩᱴᱤ ᱠᱟᱨᱤᱵ 31 ᱡᱚᱱᱟ ᱚᱱᱞᱟᱭᱤᱱᱤᱧ ᱧᱮᱞᱮᱫ ᱵᱚᱱᱟ ᱱᱚᱢᱵᱚᱨ, ᱱᱚᱣᱟ ᱤᱧᱟᱹᱜ ᱥᱠᱨᱤᱱ ᱨᱮᱱᱟᱜ ᱱᱚᱢᱵᱚᱨ ᱦᱤᱥᱟᱹᱵ ᱛᱮ᱾ ᱟᱨ ᱱᱚᱰᱮᱧ ᱧᱮᱞᱮᱫ ᱵᱚᱱᱟ ᱠᱚᱢᱮᱱᱴ ᱵᱚᱱ ᱮᱢᱮᱫ ᱠᱟᱱᱟ᱾ ᱟᱫᱚ ᱛᱮᱦᱮᱧᱟᱜ ᱯᱨᱳᱜᱨᱟᱢ ᱫᱚ ᱚᱱᱮᱧ ᱢᱮᱱ ᱠᱮᱫ ᱵᱟᱨᱭᱟ ᱡᱤᱱᱤᱥ ᱞᱟᱹᱜᱤᱫ ᱛᱮ ᱵᱟᱪᱷᱟᱣ ᱟᱠᱟᱱᱟ᱾ ᱵᱟᱨᱭᱟ ᱡᱤᱱᱤᱥ, ᱡᱮᱢᱚᱱ ᱟᱵᱚᱨᱮᱱ ᱵᱚᱭᱦᱟ ᱠᱚ ᱛᱤᱱᱟᱹᱜ ᱱᱤᱛᱚᱜ ᱡᱩᱢ ᱨᱮ ᱢᱮᱱᱟᱜ ᱠᱚ, ᱚᱸᱰᱮ ᱠᱚ ᱡᱚᱲᱟᱣ ᱟᱠᱟᱱ ᱛᱟᱵᱚᱱ, ᱩᱱᱠᱩ ᱥᱮᱡ ᱠᱷᱚᱡ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱚᱱᱟ ᱠᱷᱚᱱ ᱵᱟᱹᱲᱛᱤ ᱛᱤᱦᱤᱧ ᱟᱞᱮᱭᱟᱜ ᱥᱟᱱᱟ, ᱟᱞᱮ ᱫᱚ ᱯᱨᱚᱛᱮᱠ ᱥᱩᱠᱨᱚᱵᱟᱨ, ᱯᱷᱨᱟᱭᱰᱮ, ᱯᱨᱚᱛᱮᱠ ᱥᱩᱠᱨᱚᱵᱟᱨ ᱥᱮᱛᱟᱜ ᱟᱞᱮ ᱞᱮ ᱡᱚᱲᱟᱜᱼᱟ, 9 ᱵᱟᱡᱟ, ᱵᱷᱟᱨᱚᱛ ᱨᱮᱱᱟᱝ ᱥᱚᱢᱚᱭ 9 ᱵᱟᱡᱟ ᱠᱷᱚᱡ 10 ᱵᱟᱡᱟ ᱥᱚᱢᱚᱭ ᱡᱩᱢ ᱨᱮᱞᱮ, ᱟᱨ ᱛᱤᱦᱤᱧ ᱥᱮᱛᱟᱜ ᱦᱚᱸ ᱞᱮ ᱜᱟᱞᱢᱟᱨᱟᱜ ᱠᱟᱱ ᱛᱟᱦᱮᱸᱜᱼᱟ᱾ ᱟᱫᱚ ᱚᱱᱟ ᱜᱟᱞᱢᱟᱨᱟᱣ ᱜᱟᱞᱢᱟᱨᱟᱣ ᱛᱮᱜᱮ ᱛᱮᱦᱮᱧᱟᱜ ᱯᱨᱳᱜᱨᱟᱢ ᱨᱮᱱᱟᱝ ᱛᱷᱚᱲᱟ ᱰᱷᱟᱸᱪᱟ ᱛᱷᱚᱲᱟ ᱞᱮ ᱵᱚᱫᱚᱞ ᱟᱠᱟᱫᱟ᱾ ᱱᱚᱣᱟ ᱤᱭᱟᱹ ᱛᱮᱜᱮ ᱞᱮ ᱵᱚᱫᱚᱞ ᱟᱠᱟᱫᱟ ᱡᱮ ᱟᱵᱚᱣᱟᱜ ᱱᱚᱣᱟ ᱦᱳᱯ ᱯᱷᱚᱨ ᱥᱟᱱᱛᱟᱞ ᱪᱮᱱᱮᱞ ᱥᱮ ᱦᱳᱯ ᱯᱷᱚᱨ ᱥᱟᱱᱛᱟᱞ ᱯᱞᱮᱴᱯᱷᱚᱨᱢ, ᱱᱚᱣᱟ ᱫᱚ ᱮᱠᱮᱱ ᱱᱚᱣᱟ ᱚᱱᱞᱟᱭᱤᱱ ᱪᱮᱱᱮᱞ ᱫᱚ ᱵᱟᱝ ᱠᱟᱱᱟ, ᱚᱯᱷᱞᱟᱭᱤᱱ ᱦᱚᱸ ᱟᱹᱰᱤ ᱩᱛᱟᱹᱨ ᱡᱤᱱᱤᱥ ᱠᱟᱹᱢᱤ ᱨᱮᱱᱟᱝ ᱦᱤᱡᱩᱜ ᱠᱟᱱ ᱫᱤᱱ ᱨᱮ ᱟᱵᱚᱣᱟᱜ ᱡᱚᱥ ᱟᱨ ᱢᱚᱛᱞᱚᱵ ᱢᱮᱱᱟᱜᱼᱟ᱾ ᱟᱫᱚ ᱱᱚᱣᱟ ᱦᱳᱯ ᱯᱷᱚᱨ ᱥᱟᱱᱛᱟᱞ ᱫᱚ ᱢᱤᱫᱴᱮᱡ ᱱᱚᱝᱠᱟᱱ ᱧᱩᱛᱩᱢ ᱦᱩᱭ ᱦᱚᱪᱚᱣᱟᱱ ᱟᱵᱚ ᱥᱟᱱᱛᱟᱞ ᱥᱚᱢᱟᱡᱽ ᱠᱚ ᱞᱟᱹᱜᱤᱫ, ᱚᱠᱟ ᱫᱚ ᱟᱵᱚ ᱦᱚᱲ ᱦᱚᱯᱚᱱ ᱠᱚ ᱞᱟᱦᱟ ᱥᱮᱫ ᱟᱹᱭᱩᱨ ᱤᱫᱤ ᱠᱚ ᱞᱟᱹᱜᱤᱫ ᱢᱤᱫᱴᱮᱱ ᱯᱞᱮᱴᱯᱷᱚᱨᱢ᱾ ᱟᱨ ᱱᱚᱣᱟ ᱯᱞᱮᱴᱯᱷᱚᱨᱢ ᱫᱚ ᱟᱵᱚ ᱡᱚᱛᱚ ᱦᱚᱲᱟᱜ ᱠᱟᱱᱟ᱾ ᱱᱚᱣᱟ ᱫᱚ ᱮᱠᱮᱱ ᱢᱤᱫᱴᱮᱱ ᱡᱟᱦᱟᱱ ᱤᱱᱰᱤᱵᱷᱤᱡᱩᱣᱟᱞᱟᱜ, ᱢᱤᱫᱴᱮᱱ ᱥᱚᱝᱥᱛᱷᱟ, ᱢᱤᱫᱴᱮᱱ ᱪᱟᱨᱪ ᱨᱮᱱ ᱫᱚ ᱵᱟᱝ᱾ ᱛᱤᱱᱟᱹᱜ ᱥᱟᱱᱛᱟᱞ ᱡᱩᱫᱟᱹ ᱡᱩᱫᱟᱹ ᱡᱟᱭᱜᱟ ᱨᱮ ᱢᱮᱱᱟᱜ ᱵᱚᱱ, ᱱᱚᱣᱟ ᱢᱤᱫᱴᱮᱱ ᱯᱞᱮᱴᱯᱷᱚᱨᱢ ᱟᱵᱚ ᱞᱟᱹᱜᱤᱫ ᱛᱮᱭᱟᱨ ᱟᱠᱟᱱᱟ᱾ ᱡᱮᱢᱚᱱ ᱱᱚᱣᱟ ᱯᱞᱮᱴᱯᱷᱚᱨᱢ ᱦᱚᱛᱮ ᱛᱮ ᱟᱵᱚ ᱛᱟᱞᱟᱨᱮ ᱟᱭᱢᱟ ᱨᱚᱠᱚᱢ ᱡᱤᱱᱤᱥ ᱵᱚᱱ ᱮᱢ ᱪᱟᱞ ᱡᱚᱝᱟᱜᱼᱟ᱾ ᱪᱮᱫ ᱞᱮᱠᱟ ᱛᱮᱵᱚᱱ ᱞᱟᱦᱟ ᱫᱟᱲᱮᱭᱟᱜᱼᱟ, ᱪᱮᱫ ᱞᱮᱠᱟᱛᱮ ᱟᱵᱚ ᱟᱭᱢᱟ ᱨᱚᱠᱚᱢ ᱛᱮ ᱟᱵᱚ ᱛᱟᱞᱟᱨᱮ ᱡᱩᱫᱤ ᱵᱷᱟᱜᱤ ᱵᱷᱟᱜᱤ ᱟᱹᱭᱩᱨ ᱠᱚ ᱢᱮᱱᱟᱜ ᱠᱚ, ᱩᱱᱠᱩ ᱥᱮᱡ ᱠᱷᱚᱡ ᱫᱟᱢᱟᱱᱟᱜ ᱠᱟᱛᱷᱟ ᱠᱚᱵᱚᱱ ᱟᱸᱡᱚᱢᱟ᱾ ᱟᱫᱚ ᱱᱚᱣᱟ ᱦᱳᱯ ᱯᱷᱚᱨ ᱥᱟᱱᱛᱟᱞ ᱪᱮᱱᱮᱞ ᱫᱚ ᱢᱤᱫᱴᱮᱡ ᱢᱤᱰᱤᱭᱟᱢ ᱠᱟᱱᱟ, ᱚᱠᱟᱴᱟᱜ ᱢᱤᱰᱤᱭᱟᱢ ᱛᱮ ᱟᱵᱚᱣᱟᱜ ᱥᱟᱸᱫᱮᱥ, ᱟᱵᱚᱣᱟᱜ ᱚᱠᱟ ᱥᱟᱸᱫᱮᱥ ᱠᱚ, ᱚᱱᱟ ᱡᱩᱫᱟᱹ ᱡᱩᱫᱟᱹ ᱡᱟᱭᱜᱟ ᱛᱮᱵᱚᱱ ᱠᱳᱞ ᱫᱟᱲᱮᱭᱟᱜᱼᱟ᱾ ᱟᱫᱚ ᱚᱱᱟ ᱤᱭᱟᱹᱛᱮ ᱛᱤᱦᱤᱧ ᱞᱮ ᱱᱮᱦᱚᱨᱚᱜ ᱠᱟᱱᱟ, ᱟᱯᱮ ᱛᱤᱱᱟᱹᱜ ᱱᱚᱰᱮ ᱟᱸᱡᱚᱢᱮᱫ ᱠᱟᱱ ᱯᱮ, ᱛᱤᱱᱟᱹᱜ ᱚᱱᱞᱟᱭᱤᱱ ᱯᱮ ᱡᱚᱲᱟᱣ ᱟᱠᱟᱱ ᱛᱟᱵᱚᱱ, ᱠᱟᱨᱤᱵ 30 ᱡᱚᱱᱟ ᱜᱟᱱ, ᱥᱮ ᱱᱤᱭᱟᱹ ᱛᱟᱭᱚᱢ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞ ᱛᱟᱵᱚᱱ, ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞ ᱛᱟᱵᱚᱱ, ᱱᱚᱣᱟ ᱯᱨᱳᱜᱨᱟᱢ ᱱᱤᱭᱟᱹᱛᱮ, ᱯᱨᱳᱜᱨᱟᱢ ᱪᱮᱫ ᱞᱮᱠᱟ ᱛᱮᱵᱚᱱ ᱤᱢᱯᱨᱩᱵᱷ ᱫᱟᱲᱮᱭᱟᱜᱼᱟ, ᱪᱮᱫ ᱞᱮᱠᱟᱛᱮ ᱵᱷᱟᱹᱜᱤ ᱥᱮᱫ ᱵᱚᱱ ᱤᱫᱤ ᱫᱟᱲᱮᱭᱟᱜᱼᱟ, ᱪᱮᱫ ᱞᱮᱠᱟᱱᱟᱜ ᱠᱚᱱᱴᱮᱱᱴ, ᱥᱟᱵᱡᱮᱠᱴ ᱵᱚᱱ ᱱᱚᱣᱟ ᱨᱮᱵᱚᱱ ᱟᱹᱜᱩ ᱫᱟᱲᱮᱭᱟᱜᱼᱟ, ᱚᱱᱟ ᱠᱚᱨᱮᱱᱟᱜ ᱢᱤᱫ ᱵᱟᱨ ᱥᱚᱞᱦᱟ ᱞᱮ ᱠᱷᱚᱡᱚᱜ ᱠᱟᱱᱟ᱾ ᱟᱫᱚ ᱛᱮᱦᱮᱧᱟᱜ ᱱᱚᱣᱟ ᱠᱚᱢᱮᱱᱴ ᱥᱮᱠᱥᱚᱱ ᱨᱮᱯᱮ ᱮᱢ ᱫᱟᱲᱮᱭᱟᱜᱼᱟ᱾ ᱟᱨ ᱛᱮᱦᱮᱧ ᱡᱟᱦᱟᱸᱭ ᱱᱚᱣᱟ ᱚᱱᱞᱟᱭᱤᱱ ᱨᱮ ᱵᱟᱹᱱᱩᱜ ᱯᱮ, ᱦᱤᱡᱩᱜ ᱠᱟᱱ ᱫᱤᱱ ᱠᱚᱨᱮ ᱱᱚᱣᱟ ᱵᱷᱤᱰᱤᱭᱳ ᱯᱮ ᱧᱮᱞ ᱠᱷᱟᱱ, ᱟᱯᱮ ᱦᱚᱸ ᱚᱱᱟ ᱞᱟᱛᱟᱨ ᱨᱮ ᱚᱠᱟ ᱩᱱ ᱡᱚᱠᱷᱮᱡ ᱠᱚᱢᱮᱱᱴ ᱥᱮᱠᱥᱚᱱ ᱛᱟᱦᱮᱱᱟ, ᱚᱯᱷᱞᱟᱭᱤᱱ ᱨᱮᱱᱟᱜ ᱠᱚᱢᱮᱱᱴ ᱥᱮᱠᱥᱚᱱ, ᱚᱱᱟ ᱡᱟᱭᱜᱟ ᱨᱮ ᱠᱚᱢᱮᱱᱴ ᱯᱮ ᱮᱢ ᱛᱟᱵᱚᱱᱟ᱾ ᱟᱫᱚ ᱱᱤᱭᱟᱹ ᱢᱮᱱ ᱠᱟᱛᱮ ᱜᱮ ᱤᱧ ᱥᱮᱡ ᱠᱷᱚᱡ ᱫᱚᱧ ᱢᱩᱪᱟᱹᱫ ᱮᱫ ᱠᱟᱱᱟ᱾ ᱟᱫᱚ ᱡᱚᱛᱚ ᱠᱷᱚᱡ ᱞᱟᱦᱟ ᱯᱟᱥᱴᱚᱨ ᱡᱚᱱ ᱥᱚᱨᱮᱱ, ᱯᱟᱥᱴᱚᱨ ᱡᱚᱱ ᱥᱚᱨᱮᱱ ᱥᱮᱡ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱠᱷᱟᱥ ᱠᱟᱭᱛᱮ ᱛᱤᱦᱤᱧ ᱥᱮᱛᱟᱜ ᱢᱤᱫ ᱵᱟᱨ ᱡᱤᱱᱤᱥ ᱚᱠᱟ ᱠᱚ ᱩᱥᱠᱩᱨ ᱞᱮᱫ ᱵᱚᱱ᱾ ᱟᱫᱚ ᱱᱚᱣᱟ ᱟᱞᱮ ᱚᱠᱟ ᱞᱮ ᱜᱟᱞᱢᱟᱨᱟᱜ ᱠᱟᱱ, ᱨᱚᱲᱮᱫ ᱠᱟᱱ, ᱱᱚᱣᱟ ᱫᱚ ᱟᱸᱡᱚᱢ ᱦᱚᱸ ᱟᱸᱡᱚᱢ ᱛᱟᱵᱚᱱ ᱯᱮ᱾ ᱟᱨ ᱚᱱᱟ ᱥᱟᱶ ᱥᱟᱶᱛᱮ ᱡᱮ ᱪᱮᱫ ᱠᱚ ᱥᱚᱞᱦᱟ ᱵᱚᱱ ᱮᱢ ᱫᱟᱲᱮᱭᱟᱜᱼᱟ, ᱥᱮ ᱡᱩᱫᱤ ᱡᱟᱦᱟᱱ ᱥᱟᱣᱟᱞ ᱠᱚ ᱢᱮᱱᱟᱜ ᱠᱷᱟᱡ, ᱱᱚᱰᱮ ᱠᱚᱢᱮᱱᱴ ᱨᱮ ᱮᱢ ᱛᱟᱵᱚᱱ ᱯᱮ᱾ ᱟᱨ ᱱᱚᱰᱮ ᱠᱷᱚᱡ ᱡᱩᱫᱤ ᱡᱟᱦᱟᱸ ᱞᱮᱠᱟᱱᱟᱜ ᱚᱱᱠᱟᱱᱟᱜ ᱩᱥᱠᱩᱨᱟᱱᱟᱜ ᱠᱟᱛᱷᱟ ᱦᱤᱡᱩᱜ, ᱚᱱᱟ ᱞᱮᱠᱟ ᱦᱤᱥᱟᱹᱵ ᱛᱮ ᱜᱟᱞᱢᱟᱨᱟᱣ ᱵᱚᱱ ᱞᱟᱦᱟ ᱥᱮᱫ ᱵᱚᱱ ᱞᱟᱦᱟ ᱤᱫᱤ ᱫᱟᱲᱮᱭᱟᱜᱼᱟ᱾ ᱟᱨ ᱚᱱᱟ ᱠᱚ ᱨᱮᱱᱟᱝ ᱦᱚᱸᱵᱚᱱ ᱢᱤᱫ ᱵᱟᱨ ᱵᱚᱱ ᱜᱟᱞᱢᱟᱨᱟᱣ ᱫᱟᱲᱮᱭᱟᱜᱼᱟ᱾ ᱡᱟᱦᱟᱸᱭᱟᱜ ᱡᱩᱫᱤ ᱥᱟᱣᱟᱞ ᱢᱮᱱᱟᱜ, ᱚᱱᱠᱟᱱᱟᱜ ᱡᱤᱱᱤᱥ ᱦᱚᱸ ᱱᱚᱰᱮ ᱵᱚᱱ ᱮᱢ ᱫᱟᱲᱮᱭᱟᱜᱼᱟ᱾ ᱟᱫᱚ ᱱᱚᱰᱮᱧ ᱧᱮᱞᱮᱫ ᱠᱟᱱᱟ, ᱡᱚᱛᱚ ᱦᱚᱲ ᱜᱮ "ᱯᱨᱮᱡᱽ ᱫᱟ ᱞᱚᱨᱰ", "ᱡᱤᱥᱩ ᱢᱟᱨᱟᱝ", "ᱡᱚᱭ ᱢᱟᱹᱥᱤ ᱠᱤ", ᱤᱱᱟᱹ ᱠᱚᱵᱚᱱ ᱠᱚᱢᱮᱱᱴ ᱮᱫ ᱠᱟᱱᱟ᱾ ᱟᱫᱚ ᱱᱤᱭᱟᱹ ᱛᱟᱭᱚᱢ ᱫᱚᱧ ᱢᱮᱱᱟ, ᱡᱩᱫᱤ ᱛᱷᱚᱲᱟ ᱜᱟᱱ ᱥᱚᱞᱦᱟ ᱞᱮᱠᱟᱱᱟᱜ ᱠᱚᱢᱮᱱᱴ ᱵᱚᱱ ᱮᱢ ᱞᱮᱠᱷᱟᱡ ᱵᱟᱛᱨᱟᱜᱼᱟ᱾ ᱟᱫᱚ ᱳᱯᱮᱱ ᱤᱫᱟᱹᱧ, ᱠᱷᱟᱥ ᱠᱟᱭᱛᱮ ᱢᱮᱵᱤ ᱯᱟᱥᱴᱚᱨ ᱡᱚᱱ, ᱟᱢᱮᱢ ᱮᱦᱚᱵ ᱞᱮᱛᱟᱵᱚᱱ ᱠᱷᱟᱡ, ᱢᱤᱫ ᱵᱟᱨ ᱛᱷᱚᱴ ᱥᱮ ᱪᱮᱫ ᱞᱮᱠᱟ ᱯᱨᱚᱵᱷᱩᱭ ᱟᱹᱭᱩᱨᱮᱫ ᱵᱚᱱ ᱚᱱᱟ ᱞᱮᱠᱟ᱾ ᱟᱨ ᱤᱱᱟᱹ ᱛᱟᱭᱚᱢ ᱡᱩᱫᱟᱹ ᱡᱩᱫᱟᱹ ᱦᱚᱲ ᱥᱮᱡ ᱠᱷᱚᱡ ᱱᱚᱰᱮ ᱛᱤᱱᱟᱹᱜ ᱡᱩᱢ ᱨᱮᱵᱚᱱ ᱡᱚᱭᱮᱱ ᱟᱠᱟᱱ, ᱟᱵᱚ ᱥᱮᱡ ᱠᱷᱚᱱ ᱵᱚᱱ ᱜᱟᱞᱢᱟᱨᱟᱣ ᱦᱚᱸᱵᱚᱱ ᱟᱸᱡᱚᱢᱟ, ᱟᱨ ᱚᱱᱟ ᱥᱟᱶ ᱥᱟᱶᱛᱮ ᱱᱚᱣᱟ ᱠᱚᱢᱮᱱᱴ ᱨᱮᱦᱚᱸ ᱤᱧᱟᱹᱜ ᱱᱚᱡᱚᱨ ᱫᱚ ᱛᱟᱦᱮᱱ ᱠᱟᱱᱟ᱾ ᱟᱫᱚ ᱯᱟᱥᱴᱚᱨ ᱡᱚᱱ᱾ ᱦᱚᱲ ᱥᱟᱱᱛᱟᱲ ᱪᱮᱱᱮᱞ ᱧᱮᱞ ᱟᱠᱟᱱ ᱵᱟᱝᱞᱟᱫᱮᱥ, ᱵᱷᱟᱨᱚᱛ, ᱱᱮᱯᱟᱞ ᱨᱮᱱ ᱡᱚᱛᱚ ᱠᱚ ᱤᱧᱟᱹᱜ ᱢᱟᱹᱥᱤ ᱡᱚᱦᱟᱨ᱾ ᱟᱹᱰᱤ ᱥᱟᱨᱦᱟᱣ ᱫᱤ ᱠᱟᱱᱟ ᱤᱥᱚᱨ ᱵᱟᱵᱟ, ᱮᱱᱛᱮ ᱱᱚᱝᱠᱟᱱᱟᱜ ᱢᱚᱡᱽ ᱠᱟᱹᱛ ᱮᱢᱟᱵᱚᱱ ᱠᱟᱱᱟ ᱡᱮ ᱢᱤᱫ ᱫᱷᱟᱣ ᱛᱮ ᱟᱹᱰᱤ ᱟᱭᱢᱟ ᱦᱚᱲ ᱥᱚᱸᱜᱮ ᱵᱚᱱ ᱧᱟᱯᱟᱢ ᱫᱟᱲᱮᱭᱟᱜ ᱠᱟᱱᱟ᱾ ᱟᱨ ᱛᱮᱦᱮᱧᱟᱜ ᱱᱚᱣᱟ ᱠᱷᱟᱥ ᱠᱟᱭᱛᱮ ᱟᱯᱮ ᱠᱚᱣᱟᱜ ᱦᱩᱫᱤᱥ ᱵᱟᱰᱟᱭ ᱡᱚᱝ ᱞᱟᱹᱜᱤᱫ ᱰᱮᱰᱤᱠᱮᱴ ᱠᱟᱱᱟ᱾ ᱮᱱᱛᱮ ᱪᱟᱞᱟᱣᱮᱱ ᱫᱤᱱ ᱨᱮ ᱟᱞᱮ ᱚᱠᱟᱴᱟᱜ ᱢᱚᱡᱽ ᱞᱮ ᱢᱮᱛᱟᱫᱟ, ᱟᱞᱮ ᱚᱠᱟᱴᱟᱜ ᱡᱟᱹᱨᱩᱲᱟᱜ ᱞᱮ ᱢᱮᱛᱟᱫᱟ, ᱟᱞᱮ ᱚᱠᱟᱴᱟᱜ ᱟᱹᱭᱩᱨ ᱞᱮ ᱟᱴᱠᱟᱨ ᱠᱮᱫᱟ ᱤᱥᱚᱨ ᱨᱮᱱ ᱡᱤᱣᱤ ᱦᱚᱛᱮ ᱛᱮ, ᱟᱨ ᱟᱞᱮᱭᱟᱜ ᱚᱱᱛᱚᱨ ᱨᱮ ᱚᱠᱟᱴᱟᱜ ᱟᱭᱢᱟ ᱫᱤᱱ ᱠᱷᱚᱱ ᱦᱮᱰᱮᱡᱚᱜ ᱠᱟᱱ ᱛᱟᱦᱮᱸ ᱠᱟᱱᱟ, ᱚᱱᱟ ᱠᱟᱛᱷᱟ ᱟᱯᱮ ᱥᱚᱸᱜᱮ ᱥᱮᱭᱟᱨ ᱛᱟᱦᱮᱸ ᱠᱟᱱᱟ᱾ ᱱᱚᱣᱟ ᱞᱮ ᱟᱴᱠᱟᱨ ᱡᱮ ᱴᱷᱤᱠ ᱜᱮᱭᱟ ᱟᱵᱚᱣᱟᱜ ᱠᱟᱛᱷᱟ ᱞᱟᱹᱭ ᱠᱚ, ᱢᱮᱱᱠᱷᱟᱱ ᱚᱱᱟ ᱥᱟᱶ ᱥᱟᱶᱛᱮ ᱟᱵᱚ ᱫᱚ ᱡᱩᱫᱟᱹ ᱡᱩᱫᱟᱹ ᱡᱟᱭᱜᱟ ᱨᱮ ᱦᱚᱲ ᱠᱚ ᱢᱮᱱᱟᱜ ᱵᱚᱱᱟ᱾ ᱱᱮᱯᱟᱞ ᱨᱮᱱ ᱦᱚᱲ ᱠᱚ ᱢᱮᱱᱟᱜ ᱵᱚᱱᱟ, ᱵᱟᱝᱞᱟᱫᱮᱥ ᱨᱮᱱ ᱦᱚᱲ ᱠᱚ ᱢᱮᱱᱟᱜ ᱵᱚᱱᱟ, ᱟᱨ ᱵᱷᱟᱨᱚᱛ ᱨᱮᱱ ᱦᱚᱲ ᱠᱚ ᱢᱮᱱᱟᱜ ᱵᱚᱱᱟ᱾ ᱠᱷᱟᱥ ᱠᱟᱭᱛᱮ ᱤᱧ ᱞᱟᱹᱭ ᱯᱮ ᱥᱟᱱᱟᱭᱤᱧ ᱠᱟᱱᱟ, ᱛᱤᱨᱮ ᱤᱧ ᱵᱟᱯᱞᱟᱭᱮᱱᱟ, ᱫᱚ ᱜᱤᱫᱽᱨᱟᱹ ᱥᱟᱱᱰᱮ ᱥᱠᱩᱞ ᱜᱤᱫᱽᱨᱟᱹ᱾ ᱟᱫᱚ ᱩᱱᱠᱩ ᱫᱚᱧ ᱢᱮᱛᱟ ᱠᱚ ᱠᱟᱱᱟ, ᱩᱱᱤ ᱫᱚ ᱯᱨᱚᱵᱷᱩ ᱡᱤᱥᱩ ᱢᱟᱹᱥᱤ ᱦᱩᱴᱤ ᱠᱟᱱᱟ, ᱥᱮ ᱪᱟᱹᱴᱟᱹᱱᱤ ᱠᱟᱱᱟᱭ ᱩᱱᱤ ᱫᱚ ᱟᱵᱚᱨᱮᱱ᱾ ᱟᱫᱚ ᱠᱚᱣᱟ, ᱪᱟᱹᱴᱟᱹᱱᱤ ᱯᱮ ᱧᱮᱞ ᱠᱟᱜ ᱜᱮᱭᱟ? ᱟᱫᱚ ᱵᱟᱝ ᱧᱮᱞ ᱠᱟᱫᱟ᱾ ᱛᱤᱱᱟᱹᱜ ᱢᱟᱨᱟᱝ ᱫᱷᱤᱨᱤ ᱧᱮᱞ ᱠᱟᱫᱟ? ᱟᱫᱚ ᱩᱱᱠᱩ ᱫᱚ ᱡᱚᱛᱚ ᱠᱷᱚᱱ ᱢᱟᱨᱟᱝ ᱵᱩᱨᱩ ᱫᱷᱤᱨᱤ ᱟᱨ ᱡᱟᱱᱛᱮ ᱫᱷᱤᱨᱤ ᱠᱚ ᱧᱮᱞ ᱠᱟᱜ ᱛᱟᱦᱮᱱᱟ᱾ ᱟᱫᱚ ᱵᱷᱟᱨᱚᱛ ᱦᱚᱲ ᱥᱮ ᱟᱵᱚ ᱥᱟᱱᱛᱟᱲ ᱦᱚᱲ ᱩᱱᱟᱹᱜ ᱢᱟᱨᱟᱝ ᱵᱩᱨᱩ, ᱩᱱᱟᱹᱜ ᱢᱟᱨᱟᱝ ᱢᱟᱨᱟᱝ ᱫᱷᱤᱨᱤ ᱵᱚᱱ ᱧᱮᱞ ᱠᱟᱫᱟ, ᱟᱵᱚ ᱞᱟᱹᱜᱤᱫ ᱟᱹᱰᱤ ᱠᱚᱢ ᱜᱮᱭᱟ᱾ ᱱᱮᱯᱟᱞ ᱦᱚᱲ ᱞᱟᱹᱜᱤᱫ ᱫᱚ ᱢᱤᱫᱴᱮᱱ ᱟᱹᱰᱤ ᱥᱯᱮᱥᱟᱞ ᱜᱮᱭᱟ᱾ ᱟᱫᱚ ᱚᱱᱮ ᱚᱱᱠᱟᱱᱟᱜ ᱡᱤᱱᱤᱥ ᱠᱚ ᱢᱮᱱᱟᱜᱼᱟ, ᱠᱤᱭᱩᱨᱤᱭᱳᱥᱤᱴᱤ ᱮᱴᱟᱜ ᱨᱮᱱ ᱦᱚᱲ ᱠᱚ ᱵᱟᱰᱟᱭ ᱡᱚᱝ ᱞᱟᱹᱜᱤᱫ᱾ ᱟᱫᱚ ᱵᱚᱱ ᱡᱮᱢᱚᱱ ᱦᱚᱯᱚᱱ ᱠᱚ ᱠᱷᱟᱱ ᱨᱮ ᱦᱤᱡᱩᱜ ᱠᱟᱱ ᱫᱤᱱ ᱨᱮ ᱴᱷᱤᱠ ᱜᱮᱭᱟ, ᱤᱧ ᱴᱷᱮᱱ ᱠᱷᱚᱱ᱾ ᱟᱹᱰᱤ ᱟᱭᱢᱟ, ᱯᱟᱥᱴᱚᱨ ᱡᱚᱱ, ᱟᱹᱰᱤ ᱟᱭᱢᱟ ᱥᱟᱨᱦᱟᱣ᱾ ᱟᱣᱟᱡᱽ ᱛᱷᱚᱲᱟ ᱜᱟᱱ ᱰᱤᱥᱠᱟᱱᱮᱠᱴ ᱧᱚᱜᱚᱜ ᱠᱟᱱ ᱛᱟᱦᱮᱸ ᱠᱟᱱᱟ᱾ ᱱᱤᱛᱚᱜ ᱵᱚᱭᱦᱟ ᱮᱱᱚᱥ ᱥᱮᱫ ᱤᱧ ᱪᱟᱞᱟᱜᱼᱟ᱾ ᱯᱟᱥᱮᱡ ᱯᱟᱥᱴᱚᱨ ᱡᱚᱱ ᱮᱢ ᱢᱩᱪᱟᱹᱫ ᱠᱮᱫ ᱛᱟᱵᱚᱱᱟ, ᱪᱮᱫ ᱫᱚ ᱵᱟᱝ ᱟᱸᱡᱚᱢᱚᱜ ᱠᱟᱱ ᱛᱟᱦᱮᱸ ᱠᱟᱱᱟ᱾ ᱟᱫᱚ ᱵᱚᱭᱦᱟ ᱮᱱᱚᱥ, ᱢᱤᱫ ᱵᱟᱨ ᱵᱟᱝᱞᱟ ᱫᱤᱥᱚᱢ ᱥᱮᱭᱟᱜ ᱢᱤᱫ ᱵᱟᱨ ᱠᱟᱛᱷᱟ ᱞᱟᱹᱭ ᱟᱵᱚᱱ ᱢᱮ᱾ ᱫᱤᱥᱚᱢ ᱟᱵᱚ ᱦᱚᱲ ᱦᱚᱯᱚᱱ ᱠᱚ ᱛᱷᱚᱴ ᱞᱟᱹᱭ ᱛᱟᱵᱚᱱ ᱢᱮ᱾ ᱦᱩᱭᱩᱜ ᱠᱟᱱᱟ, ᱚᱰᱤᱭᱳ ᱨᱮᱱᱟᱝ ᱰᱤᱥᱴᱟᱨᱵ ᱦᱩᱭᱩᱜ ᱠᱟᱱᱟ᱾ ᱚᱦᱚᱧ ᱢᱮᱱ ᱠᱮᱭᱟ ᱵᱟᱝ ᱫᱚ ᱤᱧᱟᱹᱜ ᱱᱚᱰᱮ ᱤᱱᱴᱟᱨᱱᱮᱴ ᱠᱟᱨᱚᱱ ᱛᱮ, ᱵᱟᱝ ᱫᱚ ᱪᱮᱫ ᱠᱟᱨᱚᱱ ᱛᱮ᱾ ᱟᱢ ᱨᱚᱲ ᱞᱮᱜᱟᱭ ᱢᱮᱥᱮ ᱦᱤᱥᱟᱹᱵ ᱛᱮ᱾ ᱦᱮᱸ, ᱯᱟᱥᱮᱡ ᱠᱚᱱᱡᱟᱝᱥᱚᱱ ᱛᱮ ᱯᱟᱥᱮᱡ ᱪᱮᱫ ᱪᱤᱠᱟᱹᱜ ᱠᱟᱱᱟ, ᱞᱮᱯᱴᱚᱯ ᱠᱷᱚᱱ ᱜᱮ ᱡᱩᱢ ᱠᱚᱞ ᱢᱮᱱᱟᱜ ᱠᱟᱱᱟ ᱟᱨ ᱩᱱᱟᱹᱜ ᱢᱚᱡᱽ ᱥᱟᱯᱳᱨᱴ ᱵᱟᱭ ᱧᱟᱢ ᱤᱭᱟᱹᱛᱮ ᱱᱚᱝᱠᱟ ᱵᱩᱡᱷᱟᱹᱜ ᱠᱟᱱᱟ᱾ ᱯᱟᱥᱮᱡ ᱚᱱᱟ ᱟᱵᱚᱣᱟᱜ ᱱᱮᱴ ᱨᱮᱱᱟᱝ ᱥᱯᱤᱰ ᱵᱟᱭ ᱧᱟᱢᱮᱫ ᱞᱮᱠᱟ ᱵᱩᱡᱷᱟᱹᱜ᱾ ᱪᱮᱫᱟᱜ ᱡᱮ ᱥᱮᱛᱟᱜ ᱫᱚ ᱟᱹᱰᱤ ᱢᱚᱡᱽ ᱵᱚᱱ ᱜᱟᱞᱢᱟᱨᱟᱣ ᱠᱮᱫᱟ᱾ ᱦᱩᱭᱩᱜ ᱠᱟᱱ ᱨᱮᱱᱟᱝ ᱢᱟᱱᱮ ᱫᱚ ᱡᱟᱹᱨᱩᱲ ᱤᱱᱴᱟᱨᱱᱮᱴ ᱨᱮᱱᱟᱝ ᱥᱚᱢᱚᱥᱥᱟ ᱦᱩᱭ ᱫᱟᱲᱮᱭᱟᱜᱼᱟ᱾ ᱦᱮᱡ ᱟᱠᱟᱱ ᱛᱟᱵᱚᱱᱟ᱾ ᱟᱪᱪᱷᱟ, ᱢᱟᱥᱮ, ᱮᱱᱚᱥ ᱵᱳᱭ ᱟᱸᱡᱚᱢ ᱡᱩᱛᱩᱜ ᱠᱷᱟᱱ᱾ ᱵᱟᱝ, ᱵᱟᱝ ᱵᱩᱡᱩᱜ ᱠᱟᱱᱟ, ᱵᱟᱝ ᱵᱩᱡᱩᱜ ᱠᱟᱱᱟ᱾ ᱚᱰ ᱠᱟᱱᱟ᱾ ᱤᱧᱟᱹᱜ ᱯᱮ ᱟᱸᱡᱚᱢᱮᱫ ᱠᱟᱱᱟ? ᱤᱧᱟᱹᱜ ᱯᱮ ᱟᱸᱡᱚᱢ ᱫᱟᱲᱮᱭᱟᱜ ᱠᱟᱱᱟ? ᱢᱟᱭᱠᱨᱳᱯᱷᱳᱱ ᱡᱚᱛᱚ ᱚᱱ ᱠᱷᱟᱹᱛᱤᱨ ᱛᱮ ᱥᱮ? ᱢᱟᱥᱮ ᱱᱤᱛᱚᱜ ᱨᱚᱲ ᱢᱮ, ᱢᱟᱥᱮ ᱱᱤᱛᱚᱜ ᱨᱚᱲ ᱢᱮ᱾ ᱦᱮᱸ, ᱴᱷᱤᱠ ᱜᱮᱭᱟ᱾ ᱱᱚᱣᱟ ᱴᱷᱤᱠ ᱜᱮᱭᱟ᱾ ᱟᱭᱢᱟ ᱥᱚᱢᱚᱭ ᱱᱮᱴᱣᱟᱨᱠ ᱯᱷᱞᱟᱠᱪᱩᱭᱮᱴᱚᱜ ᱠᱟᱱᱟ, ᱟᱯ ᱰᱟᱣᱩᱱᱚᱜ ᱠᱟᱱᱟ᱾ ᱮᱱᱦᱚᱸ ᱯᱟᱥᱮᱡ ᱱᱤᱛᱚᱜ ᱫᱚ, ᱟᱭᱢᱟ ᱡᱚᱦᱟᱨᱤᱧ ᱮᱢᱟᱯᱮ ᱠᱟᱱᱟ ᱟᱨᱦᱚᱸ᱾ ᱥᱟᱹᱨᱤᱜᱮ ᱱᱚᱣᱟ ᱫᱚ ᱟᱹᱰᱤ ᱢᱟᱨᱟᱝ ᱢᱤᱫᱴᱮᱱ ᱟᱹᱛ ᱦᱩᱭ ᱠᱟᱱ ᱛᱟᱵᱚᱱᱟ, ᱱᱚᱝᱠᱟ ᱡᱚᱲᱟᱣ, ᱵᱷᱟᱨᱪᱩᱣᱟᱞ ᱥᱮ ᱱᱚᱣᱟ ᱚᱱᱞᱟᱭᱤᱱ ᱛᱮ ᱦᱚᱲ ᱦᱚᱯᱚᱱ ᱠᱚ ᱟᱭᱢᱟ ᱵᱤᱥᱚᱭ ᱠᱚᱫᱚ ᱵᱚᱱ ᱜᱟᱞᱢᱟᱨᱟᱣ ᱫᱟᱲᱮᱭᱟᱜ ᱠᱟᱱᱟ ᱟᱨ ᱱᱚᱣᱟ ᱚᱱᱞᱟᱭᱤᱱ ᱵᱟᱭᱵᱮᱞ ᱠᱟᱛᱮ ᱟᱭᱢᱟ ᱫᱟᱲᱮᱭᱟᱜ ᱠᱟᱱᱟ᱾ ᱟᱨ ᱱᱚᱣᱟ ᱨᱮᱭᱟᱜ ᱢᱚᱛᱞᱚᱵ ᱦᱚᱸ ᱱᱟᱣ ᱥᱩᱠᱩᱞ ᱵᱟᱠᱷᱨᱟᱛᱮ ᱟᱨᱦᱚᱸ ᱱᱚᱣᱟ ᱯᱞᱟᱴᱯᱷᱚᱨᱢ ᱫᱚ ᱢᱚᱡᱽ ᱢᱤᱫᱴᱮᱱ ᱯᱞᱟᱴᱯᱷᱚᱨᱢ ᱦᱩᱭ ᱫᱟᱲᱮᱭᱟᱜᱼᱟ, ᱟᱨᱦᱚᱸ ᱵᱟᱲᱟᱭ ᱫᱟᱲᱮᱭᱟᱜᱼᱟ ᱠᱚ᱾ ᱟᱨ ᱱᱚᱣᱟ ᱪᱮᱱᱮᱞ ᱛᱟᱞᱟᱛᱮ ᱨᱤᱪ ᱫᱟᱲᱮᱭᱟᱠᱚᱣᱟ ᱥᱮᱵᱚᱱ ᱡᱚᱲᱟᱣ ᱫᱟᱲᱮᱭᱟᱠᱚᱣᱟ᱾ ᱛᱚ ᱤᱱᱟᱹᱜᱤᱧ ᱢᱮᱱᱟ, ᱟᱥᱚᱞᱮ ᱵᱟᱵᱚᱫ ᱫᱚ ᱟᱥᱚᱞᱮ ᱟᱭᱢᱟ ᱵᱤᱥᱚᱭ ᱢᱮᱱᱟᱜᱼᱟ, ᱟᱫᱚ ᱢᱤᱫ ᱫᱤᱱ ᱛᱮ ᱦᱩᱭ ᱫᱟᱲᱮᱭᱟᱜᱼᱟ ᱫᱚ ᱵᱟᱝ ᱪᱟᱵᱟᱜᱼᱟ ᱞᱟᱹᱭᱛᱮ᱾ ᱢᱮᱱᱠᱷᱟᱱ ᱥᱟᱹᱨᱤᱜᱮ ᱢᱤᱫᱴᱮᱱ ᱥᱞᱳᱜᱟᱱ ᱱᱚᱣᱟ ᱦᱳᱯ ᱯᱷᱚᱨ ᱥᱟᱱᱛᱟᱞ ᱪᱮᱱᱮᱞ ᱫᱚ ᱛᱮᱭᱟᱨ ᱠᱟᱱᱟ ᱡᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱱᱚᱣᱟ ᱯᱞᱟᱴᱯᱷᱚᱨᱢ ᱦᱚᱛᱮᱛᱮ ᱟᱵᱚ ᱦᱚᱲ ᱦᱚᱯᱚᱱ ᱠᱚ ᱡᱮᱢᱚᱱ ᱵᱟᱹᱲᱤᱡᱟᱜ ᱠᱷᱚᱱ ᱡᱮᱢᱚᱱ ᱥᱟᱹᱫᱷᱤᱱ ᱥᱚᱱᱚᱛ ᱠᱚ ᱦᱩᱭ ᱫᱟᱲᱮᱭᱟᱜ, ᱱᱚᱣᱟ ᱢᱤᱫᱴᱮᱱ ᱡᱚᱥ ᱱᱚᱣᱟ ᱯᱞᱟᱴᱯᱷᱚᱨᱢ᱾ ᱛᱚ ᱤᱧ ᱢᱮᱱᱟ᱾